ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱟᱱᱟ ᱫᱷᱚᱨᱚᱢ, ᱞᱟᱥᱟᱬᱦᱮᱫ ᱜᱮ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱜᱚᱰ ᱡᱚᱦᱟᱨᱤᱧ ᱪᱟᱞ ᱠᱮᱜᱼᱟ᱾ ᱤᱧ ᱜᱮ ᱢᱟᱹᱡᱷᱤᱭᱟ ᱢᱟᱨᱰᱤ, ᱟᱹᱛᱩ ᱠᱟᱬᱥᱚᱨ, ᱠᱟᱬᱥᱚᱨ ᱢᱟᱹᱡᱷᱤ ᱦᱚᱯᱚᱱ ᱠᱟᱹᱱᱟᱹᱧ, ᱡᱤᱞᱟ ᱢᱚᱭᱩᱨᱵᱷᱚᱸᱡᱽ, ᱵᱟᱵᱚᱱ ᱜᱷᱟᱹᱴᱤ, ᱳᱰᱤᱥᱟ᱾ ᱟᱹᱰᱤ ᱫᱤᱱ ᱛᱟᱭᱚᱢ ᱛᱮᱦᱮᱧ ᱢᱤᱫ ᱵᱷᱤᱰᱤᱭᱳᱧ ᱟᱹᱜᱩ ᱠᱮᱜᱼᱟ᱾ ᱟᱹᱜᱩ ᱨᱮᱭᱟᱜ ᱢᱮᱱᱮᱛ ᱫᱚ ᱱᱚᱣᱟ ᱠᱟᱱᱟ, ᱱᱤᱛᱚᱜ ᱟᱵᱚ ᱫᱤᱥᱚᱢ ᱨᱮ ᱥᱟᱸᱜᱮ ᱵᱟᱹᱨᱭᱟᱹᱛ ᱵᱟᱯᱞᱟ ᱜᱮ ᱵᱟᱝ ᱧᱮᱞᱚᱜ ᱠᱟᱱᱟ, ᱟᱨ ᱵᱟᱝᱢᱟ ᱵᱤᱱᱛᱤ ᱵᱟᱠᱷᱮᱬ ᱦᱚᱸ ᱵᱟᱝ ᱧᱮᱞᱚᱜ ᱠᱟᱱᱟ᱾ ᱚᱱᱟ ᱤᱫᱤ ᱠᱟᱛᱮ ᱛᱮᱦᱮᱧ ᱵᱤᱱᱛᱤ ᱵᱟᱠᱷᱮᱬ ᱵᱟᱝᱢᱟ ᱥᱟᱸᱜᱮ ᱵᱟᱹᱨᱭᱟᱹᱛ ᱨᱮᱭᱟᱜ ᱢᱤᱫᱴᱤᱡ ᱵᱤᱱᱛᱤᱧ ᱟᱹᱜᱩ ᱠᱮᱜᱼᱟ᱾ ᱱᱚᱣᱟ ᱫᱚ 1999 ᱨᱮ ᱦᱟᱯᱲᱟᱢ ᱠᱚᱴᱷᱮᱱ ᱠᱟᱞᱮᱠᱥᱚᱱ ᱞᱮᱜᱼᱟ᱾ ᱴᱟᱠᱟ ᱠᱟᱹᱣᱰᱤ ᱵᱟᱝᱛᱮ ᱛᱮᱦᱮᱧ ᱵᱟᱹᱧ ᱪᱷᱟᱯᱟ ᱫᱟᱲᱮ ᱟᱠᱟᱫ᱾ ᱚᱱᱟᱛᱮ ᱛᱮᱦᱮᱧ ᱫᱩᱧ ᱩᱭᱦᱟᱹᱨ ᱟᱹᱪᱩᱨ ᱠᱮᱜᱼᱟ, ᱵᱟᱝᱢᱟ ᱵᱷᱤᱰᱤᱭᱳ ᱢᱟᱫᱽᱫᱷᱚᱢ ᱛᱮ ᱫᱤᱥᱚᱢ ᱦᱚᱲᱤᱧ ᱵᱟᱰᱟᱭ ᱦᱚᱪᱚ ᱠᱚᱣᱟ᱾ ᱢᱟ ᱛᱚᱵᱮ ᱱᱤᱛᱚᱜ ᱫᱩᱧ ᱮᱦᱚᱵᱮᱜᱼᱟ᱾ ᱦᱳᱭ, ᱱᱚᱣᱟ ᱫᱤᱥᱚᱢ ᱫᱚ ᱱᱚᱝᱠᱟ ᱫᱚ ᱵᱟᱭ ᱛᱟᱦᱮᱸ ᱠᱟᱱᱟ, ᱞᱮᱞᱮᱝᱜᱮᱫ ᱛᱟᱦᱮᱸ ᱠᱟᱱᱟ᱾ 700 ᱯᱚᱱᱰᱤᱛ ᱵᱤᱥᱮᱥᱚᱨ ᱵᱟᱵᱚᱱ ᱫᱮᱥ, ᱩᱱᱠᱩ ᱥᱩᱵ ᱦᱚᱲ ᱜᱮ ᱚᱜᱽᱢᱟ ᱫᱚᱨᱭᱟ ᱛᱟᱞᱟᱨᱮ ᱵᱟᱦᱟ ᱛᱩᱞᱟᱹᱢ ᱠᱚ ᱪᱟᱯᱟᱫ ᱠᱮᱜᱼᱟ᱾ ᱵᱟᱦᱟ ᱛᱩᱞᱟᱹᱢ ᱦᱚᱸ ᱩᱱᱩᱢᱮᱱᱟ᱾ ᱜᱩᱲᱜᱩ ᱫᱷᱤᱨᱤ ᱠᱚ ᱪᱟᱯᱟᱫ ᱠᱮᱜᱼᱟ, ᱜᱩᱲᱜᱩ ᱫᱷᱤᱨᱤ ᱦᱚᱸ ᱪᱟᱯᱮᱭᱮᱱᱟ᱾ ᱩᱱᱠᱩ ᱜᱩᱲᱜᱩ ᱫᱷᱤᱨᱤ ᱪᱮᱛᱟᱱ ᱨᱮ ᱠᱟᱨᱟᱢ ᱫᱟᱨᱮ ᱫᱟᱨᱮᱭᱮᱱᱟ, ᱠᱟᱨᱟᱢ ᱫᱟᱨᱮ ᱪᱮᱛᱟᱱ ᱨᱮ ᱥᱤᱨᱟᱹᱢ ᱫᱟᱨᱮ ᱫᱟᱨᱮᱭᱮᱱᱟ᱾ ᱠᱟᱨᱟᱢ ᱫᱟᱨᱮ ᱪᱮᱛᱟᱱ ᱨᱮ ᱦᱟᱸᱥ ᱦᱟᱸᱥᱞᱤ ᱪᱮᱬᱮ ᱠᱤᱱ ᱛᱩᱠᱟᱹ ᱠᱮᱜᱼᱟ, ᱛᱩᱠᱟᱹ ᱦᱚᱸᱠᱤᱱ ᱛᱩᱠᱟᱹ ᱠᱮᱜᱼᱟ᱾ ᱥᱤᱨᱟᱹᱢ ᱨᱮᱦᱮᱫ ᱠᱤᱱ ᱛᱩᱠᱟᱹ ᱠᱮᱜᱼᱟ, ᱵᱤᱞᱤ ᱦᱚᱨᱮ ᱠᱤᱱ ᱵᱤᱞᱤ ᱠᱮᱜᱼᱟ, ᱥᱚᱱᱟ ᱢᱚᱦᱚᱨ ᱠᱤᱱ ᱵᱤᱞᱤ ᱠᱮᱜᱼᱟ, ᱵᱤᱞᱤ ᱦᱚᱨᱮ ᱠᱤᱱ ᱵᱤᱞᱤ ᱠᱮᱜᱼᱟ, ᱨᱩᱯᱟᱹ ᱢᱚᱦᱚᱨ ᱠᱤᱱ ᱵᱤᱞᱤ ᱠᱮᱜᱼᱟ ᱢᱮᱱᱛᱮ ᱠᱚ ᱢᱮᱱ ᱞᱮᱜᱼᱟ ᱵᱚᱭᱦᱟ᱾ ᱟᱫᱚ ᱚᱱᱟ ᱯᱚᱨᱮ ᱫᱚᱠᱚ ᱥᱮᱨᱮᱧᱟ᱾ ᱦᱚᱸ ᱱᱤᱛᱚᱜ ᱫᱚᱠᱚ ᱥᱮᱨᱮᱧᱟ᱾ ᱛᱟᱦᱟᱸ ᱨᱮ ᱛᱟᱦᱟᱸ, ᱜᱩᱲᱜᱩ ᱫᱷᱤᱨᱤ ᱪᱮᱛᱟᱱ ᱨᱮ ᱠᱟᱨᱟᱢ ᱫᱟᱨᱮ ᱫᱟᱨᱮᱭᱮᱱᱟ, ᱠᱟᱨᱟᱢ ᱫᱟᱨᱮ ᱪᱮᱛᱟᱱ ᱨᱮ ᱥᱤᱨᱟᱹᱢ ᱫᱟᱨᱮ ᱫᱟᱨᱮᱭᱮᱱᱟ, ᱠᱟᱨᱟᱢ ᱫᱟᱨᱮ ᱪᱮᱛᱟᱱ ᱨᱮ ᱦᱟᱸᱥ ᱦᱟᱸᱥᱞᱤ ᱪᱮᱬᱮ ᱠᱤᱱ ᱛᱩᱠᱟᱹ ᱠᱮᱜᱼᱟ, ᱥᱤᱨᱟᱹᱢ ᱫᱟᱨᱮ ᱛᱩᱠᱟᱹ ᱠᱮᱜᱼᱟ, ᱵᱤᱞᱤ ᱦᱚᱸ ᱨᱮᱠᱤᱱ ᱵᱤᱞᱤ ᱠᱮᱜᱼᱟ, ᱥᱚᱱᱟ ᱢᱚᱦᱚᱨ ᱠᱤᱱ ᱵᱤᱞᱤ ᱠᱮᱜᱼᱟ, ᱵᱤᱞᱤ ᱦᱚᱸ ᱨᱮᱠᱤᱱ ᱵᱤᱞᱤ ᱠᱮᱜᱼᱟ, ᱨᱩᱯᱟᱹ ᱢᱚᱦᱚᱨ ᱠᱤᱱ ᱵᱤᱞᱤ ᱠᱮᱜᱼᱟ᱾ ᱚᱱᱟ ᱵᱤᱞᱤ ᱠᱷᱚᱱ ᱵᱟᱨᱭᱟ ᱢᱟᱹᱱᱢᱤ ᱠᱤᱱ ᱚᱯᱮᱞᱮᱱᱟ ᱨᱮ᱾ ᱥᱤᱨᱟᱹᱢ ᱠᱟᱨᱟᱢ ᱫᱟᱨᱮ ᱨᱮ ᱛᱚᱲᱮ ᱥᱩᱛᱟᱹᱢ ᱛᱮ 700 ᱯᱚᱱᱰᱤᱛ ᱵᱤᱥᱮᱥᱚᱨ ᱵᱟᱵᱚᱱ ᱫᱮᱥ, ᱩᱱᱠᱩ ᱥᱩᱵ ᱦᱚᱲ ᱜᱮ ᱟᱬᱜᱚᱱ ᱠᱚᱠᱚ ᱟᱬᱜᱚᱱ ᱠᱟᱱᱟ, ᱨᱟᱠᱟᱵ ᱠᱚᱠᱚ ᱨᱟᱠᱟᱵ ᱠᱟᱱᱟ᱾ ᱩᱱᱠᱩ ᱥᱩᱵ ᱦᱚᱲ ᱜᱮ ᱯᱚᱛᱟᱢ ᱪᱩᱯᱤ ᱵᱩᱰᱤᱭᱟᱹ, ᱠᱟᱴᱠᱚᱢ ᱪᱟᱨᱮᱡ ᱰᱟᱸᱰᱚᱢ, ᱮᱛᱚᱢ ᱥᱮᱫᱟᱜ ᱠᱟᱨᱟᱢ ᱰᱟᱹᱨ ᱠᱚ ᱢᱟᱜ ᱠᱮᱜᱼᱟ, ᱡᱟᱯᱟᱱ ᱠᱚ ᱛᱚᱞ ᱠᱮᱜᱼᱟ᱾ ᱩᱱᱠᱩ ᱥᱩᱵ ᱦᱚᱲ ᱜᱮ ᱩᱱᱠᱤᱱ ᱢᱟᱹᱱᱢᱤ ᱦᱚᱯᱚᱱ ᱠᱚ ᱟᱬᱜᱚ ᱠᱮᱫ ᱠᱤᱱᱟ᱾ ᱠᱟᱨᱟᱢ ᱫᱟᱨᱮ ᱵᱩᱴᱟᱹ ᱨᱮ ᱠᱚ ᱫᱚᱦᱚ ᱠᱮᱫ ᱠᱤᱱᱟ᱾ ᱚᱱᱟ ᱛᱟᱭᱚᱢ ᱟᱨᱦᱚᱸ ᱠᱚ ᱥᱮᱨᱮᱧ ᱠᱮᱜᱼᱟ᱾ ᱛᱟᱦᱟᱸ ᱨᱮ ᱛᱟᱦᱟᱸ, ᱡᱟᱱᱟᱢ ᱱᱟᱭᱚᱢ ᱮᱢᱟᱜ ᱞᱤᱧ, ᱟᱹᱞᱤᱧ ᱨᱮᱱᱟᱝ ᱫᱤᱥᱚᱢ ᱵᱟᱢ ᱮᱢᱟᱜ ᱞᱤᱧ᱾ ᱫᱤᱥᱚᱢ ᱵᱟᱝᱠᱷᱟᱱ ᱚᱠᱟ ᱨᱮᱞᱤᱧ ᱛᱟᱦᱮᱱᱟ? ᱟᱫᱚ ᱚᱸᱰᱮ ᱠᱷᱚᱱ ᱫᱚ ᱟᱨᱦᱚᱸ ᱠᱚ ᱨᱚᱲᱟ᱾ ᱩᱱ ᱨᱮᱜᱮ ᱢᱟᱨᱟᱝ ᱵᱩᱨᱩᱭ ᱢᱮᱱ ᱠᱮᱜᱼᱟᱭ, ᱮᱭᱟ ᱦᱩᱰᱤᱧ ᱵᱩᱨᱩ, ᱫᱩᱥᱮ ᱪᱟᱞᱟᱜ ᱢᱮ ᱚᱜᱽᱢᱟ ᱫᱚᱨᱭᱟ ᱛᱟᱞᱟᱛᱮ ᱧᱮᱧᱮᱞ, ᱥᱤᱸᱜᱤ ᱥᱤᱧ ᱥᱤᱸᱜᱤ ᱧᱤᱫᱟᱹ ᱫᱟᱭᱟ ᱜᱮᱠᱤᱱ ᱨᱟᱜᱮᱜᱼᱟ ᱢᱤᱨᱛᱷᱤᱠᱟ ᱞᱟᱹᱜᱤᱫ᱾ ᱢᱤᱨᱛᱷᱤᱠᱟ ᱵᱟᱝᱠᱷᱟᱱ ᱚᱠᱟ ᱨᱮᱠᱤᱱ ᱛᱟᱦᱮᱱᱟ? ᱩᱱᱨᱮ ᱦᱩᱰᱤᱧ ᱵᱩᱨᱩᱭ ᱵᱷᱮᱡᱟ ᱠᱮᱫᱮ ᱠᱷᱟᱱ ᱚᱜᱽᱢᱟ ᱫᱚᱨᱭᱟ ᱛᱟᱞᱟᱛᱮ ᱧᱮᱧᱮᱞ ᱪᱟᱞᱟᱣ ᱮᱱᱟᱭ᱾ ᱚᱱᱟ ᱠᱚᱨᱮ ᱫᱟᱬᱟ ᱵᱟᱲᱟ, ᱚᱱᱟ ᱠᱚᱨᱮ ᱠᱚᱭᱚᱜ ᱵᱟᱲᱟ, ᱚᱱᱠᱟᱛᱮ ᱧᱮᱞ ᱧᱟᱢ ᱠᱮᱜᱼᱟᱭ ᱜᱩᱲᱜᱩ ᱫᱷᱤᱨᱤ ᱪᱮᱛᱟᱱ ᱨᱮ ᱠᱟᱨᱟᱢ ᱫᱟᱨᱮ ᱫᱟᱨᱮ ᱟᱠᱟᱱᱟ, ᱠᱟᱨᱟᱢ ᱫᱟᱨᱮ ᱪᱮᱛᱟᱱ ᱨᱮ ᱥᱤᱨᱟᱹᱢ ᱫᱟᱨᱮ ᱫᱟᱨᱮ ᱟᱠᱟᱱᱟ᱾ ᱚᱱᱟ ᱫᱟᱨᱮ ᱵᱩᱴᱟᱹ ᱨᱮ ᱵᱟᱨ ᱵᱚᱭᱦᱟ ᱢᱟᱹᱱᱢᱤ ᱦᱚᱯᱚᱱ ᱫᱟᱭᱟ ᱜᱮᱠᱤᱱ ᱨᱟᱜ ᱦᱚᱢᱚᱨ ᱡᱚᱝ ᱠᱟᱱᱟ ᱢᱤᱨᱛᱷᱤᱠᱟ ᱞᱟᱹᱜᱤᱫ᱾ 2 ᱨᱮ, ᱩᱱ ᱨᱮᱜᱮ ᱦᱩᱰᱤᱧ ᱵᱩᱨᱩᱭ ᱚᱜᱽᱢᱟ ᱫᱚᱨᱭᱟ ᱠᱷᱚᱱ ᱨᱩᱣᱟᱹᱲ ᱦᱮᱡ ᱮᱱᱟᱭ ᱢᱟᱨᱟᱝ ᱵᱩᱨᱩ ᱴᱷᱮᱱ᱾ ᱩᱱ ᱨᱮᱜᱮ ᱦᱩᱰᱤᱧ ᱵᱩᱨᱩᱭ ᱢᱮᱱ ᱠᱮᱜᱼᱟ, ᱮ ᱢᱟᱨᱟᱝ ᱵᱩᱨᱩ, ᱟᱢ ᱢᱟ ᱚᱜᱽᱢᱟ ᱫᱚᱨᱭᱟ ᱛᱟᱞᱟᱛᱮᱢ ᱵᱷᱮᱡᱟ ᱞᱤᱫᱤᱧ ᱧᱮᱧᱮᱞ, ᱚᱱᱟ ᱠᱚᱨᱮ ᱫᱟᱬᱟ ᱵᱟᱲᱟ, ᱚᱱᱟ ᱠᱚᱨᱮ ᱠᱚᱭᱚᱜ ᱵᱟᱲᱟ᱾ ᱟᱫᱚ ᱚᱱᱠᱟ ᱚᱱᱠᱟ ᱛᱤᱧ ᱧᱮᱞ ᱧᱟᱢ ᱠᱮᱜᱼᱟ ᱜᱩᱲᱜᱩ ᱫᱷᱤᱨᱤ ᱪᱮᱛᱟᱱ ᱨᱮ ᱠᱟᱨᱟᱢ ᱫᱟᱨᱮ ᱫᱟᱨᱮ ᱟᱠᱟᱱᱟ, ᱠᱟᱨᱟᱢ ᱫᱟᱨᱮ ᱪᱮᱛᱟᱱ ᱨᱮ ᱥᱤᱨᱟᱹᱢ ᱫᱟᱨᱮ ᱫᱟᱨᱮ ᱟᱠᱟᱱᱟ᱾ ᱚᱱᱟ ᱫᱟᱨᱮ ᱵᱩᱴᱟᱹ ᱨᱮ ᱵᱟᱨᱭᱟ ᱢᱟᱹᱱᱢᱤ ᱦᱚᱯᱚᱱ ᱠᱤᱱ ᱫᱩᱲᱩᱵ ᱟᱠᱟᱱᱟ᱾ ᱩᱱᱠᱤᱱ ᱜᱮᱠᱤᱱ ᱨᱟᱜ ᱦᱚᱢᱚᱨ ᱮᱫᱟ ᱢᱤᱨᱛᱷᱤᱠᱟ ᱞᱟᱹᱜᱤᱫ ᱫᱚ᱾ 3 ᱨᱮ, ᱩᱱ ᱨᱮ ᱜᱮᱠᱚ ᱢᱟᱨᱟᱝ ᱵᱩᱨᱩᱭ ᱢᱮᱱ ᱠᱮᱜᱼᱟ, ᱮᱭᱟ ᱦᱩᱰᱤᱧ ᱵᱩᱨᱩ, ᱩᱱᱠᱤᱱ ᱟᱹᱰᱤ ᱟᱹᱠᱩᱛ ᱨᱮ ᱢᱮᱱᱟᱜ ᱠᱤᱱᱟ, ᱢᱤᱨᱛᱷᱤᱠᱟ ᱵᱟᱝᱠᱷᱟᱱ ᱚᱠᱟ ᱨᱮᱠᱤᱱ ᱛᱟᱦᱮᱱᱟ? ᱢᱟᱨᱟᱝ ᱵᱩᱨᱩᱭ ᱢᱮᱱ ᱠᱮᱜᱼᱟ, ᱮᱭᱟ ᱦᱩᱰᱤᱧ ᱵᱩᱨᱩ, ᱢᱟᱥᱮ ᱵᱩᱫᱷᱤ ᱛᱟᱵᱚᱱ ᱢᱮ, ᱢᱤᱨᱛᱷᱤᱠᱟ ᱚᱠᱟ ᱞᱮᱠᱟᱛᱮ ᱵᱚᱱ ᱨᱟᱠᱟᱵᱟ? ᱩᱱ ᱨᱮᱜᱮ ᱦᱩᱰᱤᱧ ᱵᱩᱨᱩᱭ ᱢᱮᱱ ᱠᱮᱜᱼᱟ, ᱚᱜᱽᱢᱟ ᱫᱚᱨᱭᱟ ᱛᱟᱞᱟ ᱨᱮᱱᱟᱝ ᱢᱟᱢᱞᱟ ᱫᱚ ᱞᱤᱴᱟᱹ ᱵᱟᱝᱠᱷᱟᱱ ᱵᱟᱭ ᱦᱩᱭᱩᱜᱼᱟ᱾ ᱢᱟ ᱛᱚᱵᱮ ᱛᱮᱦᱮᱧ ᱫᱚ ᱤᱱᱟᱹᱜ ᱨᱮᱜᱮᱧ ᱢᱩᱪᱟᱹᱫ ᱠᱮᱜᱼᱟ᱾ ᱦᱤᱡᱩᱜ ᱠᱟᱱ ᱮᱯᱤᱥᱳᱰ ᱨᱮ ᱟᱨᱦᱚᱸ ᱵᱚᱱ ᱧᱟᱯᱟᱢᱟ᱾ ᱡᱚᱦᱟᱨ᱾